ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ, ᱥᱟᱶᱛᱮ ᱟᱞᱮ ᱚᱲᱟᱜ ᱦᱚᱲ ᱦᱚᱸ ᱡᱚᱛᱚ ᱦᱚᱲ ᱥᱟᱱᱟᱢ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱟᱨ ᱟᱭᱳ ᱛᱟᱹᱠᱤᱱ ᱫᱚ ᱠᱟᱹᱢᱤ ᱠᱤᱱ ᱥᱮᱱ ᱟᱠᱟᱱᱟ, ᱤᱧᱟᱹᱜ ᱴᱟᱭᱤᱢ ᱟᱹᱣᱨᱤ ᱦᱩᱭᱩᱜᱼᱟ, 2ᱴᱟ ᱵᱟᱡᱟᱣ ᱞᱮᱱᱠᱷᱟᱱᱤᱧ ᱪᱟᱞᱟᱜᱼᱟ ᱱᱟᱦᱟᱜ᱾ ᱟᱨ ᱤᱱᱟᱹ ᱵᱷᱤᱛᱨᱤ ᱨᱮ ᱟᱯᱮ ᱠᱚ ᱞᱟᱹᱜᱤᱫ ᱛᱮ ᱤᱧ ᱥᱟᱹᱛ ᱥᱟᱯᱲᱟᱣᱮᱫᱼᱟ᱾ ᱢᱟ ᱛᱚᱵᱮ ᱛᱮᱦᱮᱧ ᱢᱤᱫᱴᱮᱱ ᱯᱷᱟᱥᱴ ᱨᱮ ᱢᱤᱫᱴᱮᱱ ᱥᱮᱨᱮᱧ ᱵᱚᱱ ᱟᱸᱡᱚᱢ ᱞᱮᱜᱮ, ᱦᱳᱭ ᱪᱮ? ᱟᱨ ᱥᱴᱟᱨ ᱢᱮᱠᱟᱨ ᱟᱯᱥ ᱛᱮ ᱡᱩᱫᱤ ᱵᱟᱹᱧ ᱥᱮᱨᱮᱧᱮᱫ ᱛᱟᱦᱮᱸᱫ ᱥᱮ, ᱚᱱᱟ ᱨᱮᱫᱚ ᱠᱚᱯᱤᱨᱟᱭᱤᱴ ᱠᱞᱮᱢ ᱠᱚ ᱮᱢᱚᱜ ᱠᱟᱱᱟ, ᱚᱱᱟ ᱠᱷᱟᱹᱛᱤᱨ ᱚᱱᱟ ᱟᱯᱥ ᱛᱮᱫᱚ ᱟᱫᱚ ᱵᱟᱹᱧ ᱥᱮᱨᱮᱧᱟ ᱟᱨ ᱵᱟᱹᱧ ᱥᱮᱨᱮᱧᱟ ᱚᱱᱟ ᱛᱮᱫᱚ᱾ ᱱᱚᱨᱢᱟᱞᱤ ᱟᱵᱚ, ᱢᱟᱱᱮ, ᱤᱧᱟᱹᱜ ᱢᱚᱪᱟ ᱛᱮᱜᱮᱧ ᱥᱮᱨᱮᱧᱟ, ᱦᱮᱸ ᱪᱮ? ᱦᱮᱸ, ᱯᱩᱨᱟᱹ᱾ ᱟᱪᱪᱷᱟ, ᱴᱷᱤᱠ ᱜᱮᱭᱟ᱾ ᱟᱹᱰᱤ ᱨᱳᱢᱟᱱᱴᱤᱠ ᱥᱮᱨᱮᱧ ᱤᱧ ᱥᱮᱨᱮᱧᱟ, ᱦᱮᱸ᱾ ᱟᱨ ᱱᱚᱣᱟ ᱥᱮᱨᱮᱧ ᱥᱴᱟᱨ ᱢᱮᱠᱟᱨ ᱨᱤᱧ ᱥᱮᱨᱮᱧᱮᱫ ᱛᱟᱦᱮᱸᱫ, ᱟᱹᱰᱤ ᱢᱚᱡᱽ ᱤᱧ ᱢᱟᱧ ᱵᱩᱡᱷᱟᱹᱣ ᱠᱮᱜᱼᱟ, ᱟᱹᱜᱩᱭᱟᱹᱧ ᱢᱮᱱᱛᱮ ᱜᱮ, ᱟᱫᱚ ᱫᱩᱠ ᱨᱮᱱᱟᱜ ᱠᱟᱛᱷᱟ, ᱠᱚᱯᱤᱨᱟᱭᱤᱴ ᱠᱞᱮᱢ ᱠᱚ ᱮᱢᱚᱜ ᱠᱟᱱᱟ, ᱚᱱᱟ ᱠᱷᱟᱹᱛᱤᱨ ᱟᱫᱚ ᱵᱟᱹᱧ ᱟᱹᱜᱩᱭᱮᱫᱼᱟ᱾ ᱟᱪᱪᱷᱟ, ᱴᱷᱤᱠ ᱜᱮᱭᱟ, ᱪᱚᱞᱚ, ᱤᱧᱟᱹᱜ ᱢᱚᱪᱟ ᱢᱮᱱᱟᱜᱼᱟ ᱢᱮᱱᱠᱷᱟᱱ ᱫᱚ ᱤᱧᱟᱹᱜ ᱨᱟᱦᱟ ᱟᱲᱟᱝ ᱦᱚᱸ ᱢᱮᱱᱟᱜ ᱜᱮᱭᱟ᱾ ᱪᱚᱞᱚ ᱵᱚᱱ ᱟᱸᱡᱚᱢ ᱞᱮᱜᱮ, ᱦᱳᱭ ᱪᱮ? ᱢᱟᱱᱮ ᱩᱱᱟᱹᱜ ᱠᱷᱟᱥ ᱵᱟᱝ ᱨᱮᱦᱚᱸ ᱛᱚ ᱟᱵᱚ ᱪᱚᱲᱟᱣ ᱦᱚᱪᱚ ᱞᱮᱠᱟ, ᱦᱮᱸ? ᱪᱚᱞᱚ, ᱨᱮᱰᱤ, ᱥᱴᱟᱨᱴ, ᱟᱨᱟᱢᱵᱚ ᱠᱮᱜ ᱟᱹᱧ᱾ ᱱᱟᱥᱮ ᱱᱟᱥᱮ ᱢᱟ ᱞᱟᱡᱟᱣ ᱦᱚᱪᱚ ᱢᱤᱧ, ᱟᱢ ᱥᱟᱶ ᱧᱮᱯᱮᱞ ᱨᱚᱯᱚᱲ᱾ ᱟᱦᱟ, ᱞᱟ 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 ᱞᱟ᱾ ᱱᱟᱥᱮ ᱱᱟᱥᱮ ᱢᱟ ᱞᱟᱡᱟᱣ ᱦᱚᱪᱚ ᱢᱤᱧ, ᱟᱢ ᱥᱟᱶ ᱧᱮᱯᱮᱞ ᱨᱚᱯᱚᱲ᱾ ᱱᱟᱥᱮ ᱱᱟᱥᱮ ᱢᱟ ᱵᱚᱛᱚᱨᱤᱧ ᱵᱩᱡᱷᱟᱹᱣ, ᱪᱤᱠᱟᱹᱛᱮ ᱢᱟᱥᱮᱧ ᱨᱚᱯᱚᱲ᱾ ᱦᱤᱲᱤᱧ ᱠᱮᱫ ᱫᱚ ᱪᱮᱫ ᱥᱮᱨᱮᱧ ᱞᱮᱠᱟ? ᱡᱩᱫᱤᱢ ᱠᱩᱥᱤᱭᱟᱹᱧ ᱠᱷᱟᱱᱮᱢ ᱥᱟᱺᱜᱤᱧ ᱯᱮᱲᱟ ᱨᱮ, ᱩᱠᱩ ᱪᱩᱠᱩ ᱫᱩᱞᱟᱹᱲ ᱟᱹᱢᱟᱹᱧ ᱱᱚᱣᱟ ᱱᱤᱪᱚᱞ ᱵᱟᱦᱟ ᱵᱟᱜᱟᱱ ᱨᱮ᱾ ᱟᱹᱰᱤ ᱠᱚᱲᱮᱧ ᱮᱱᱮᱡ ᱠᱟᱱᱟ, ᱦᱮᱸ? ᱤᱧ ᱢᱟ ᱤᱧ ᱜᱮ ᱞᱟᱡᱟᱣ ᱵᱩᱡᱷᱟᱹᱣ ᱠᱮᱫ ᱛᱮ, ᱪᱮᱫ ᱞᱮᱠᱟᱧ ᱞᱩᱠ ᱠᱮᱜᱼᱟ᱾ ᱟᱪᱪᱷᱟ, ᱟᱨ ᱢᱤᱫᱴᱟᱝ ᱱᱤᱛᱚᱜ ᱫᱚ, ᱦᱳᱭ, ᱚᱠᱚᱭ ᱠᱚᱲᱟ ᱵᱚᱭᱦᱟ ᱠᱚ, I mean, ᱚᱠᱚᱭ ᱵᱚᱭᱦᱟ ᱠᱚ, I mean, ᱚᱠᱚᱭ ᱠᱚᱲᱟ ᱵᱚᱭᱦᱟ ᱠᱚ, ᱡᱟᱦᱟᱱᱟᱜ ᱜᱮ ᱦᱩᱭᱮᱱ, ᱦᱮᱸ ᱪᱮ? ᱚᱠᱚᱭ ᱠᱚ ᱤᱧᱟᱹᱜ ᱵᱷᱤᱰᱤᱭᱳ ᱧᱮᱞ ᱠᱟᱛᱮ ᱵᱟᱵᱚᱱ ᱞᱟᱭᱤᱠ ᱮᱜᱼᱟ, ᱩᱱᱠᱩ ᱞᱟᱹᱜᱤᱫ ᱛᱮ ᱢᱤᱫᱴᱮᱱ ᱥᱟᱭᱨᱤᱧ ᱟᱹᱜᱩ ᱠᱟᱜᱼᱟ, ᱦᱳᱭ ᱪᱮ? ᱪᱚᱞᱚ ᱛᱚᱵᱮ ᱚᱱᱟ ᱥᱟᱭᱨᱤ ᱵᱚᱱ ᱟᱨᱟᱢᱵᱚ ᱠᱟᱜ ᱞᱮᱜᱮ᱾ ᱚᱠᱟᱨᱤᱧ ᱚᱞ ᱫᱚᱦᱚ ᱠᱟᱜᱼᱟ, ᱦᱟᱯᱮ ᱥᱮ ᱧᱮᱞ ᱧᱚᱜ ᱞᱮᱜᱮ ᱚᱱᱟ ᱥᱟᱭᱨᱤ᱾ ᱱᱟᱥᱮ ᱱᱟᱥᱮ ᱢᱟ ᱧᱮᱯᱮᱞ ᱥᱟᱱᱟᱧ ᱟᱢ ᱥᱟᱶ ᱯᱮᱲᱟ ᱠᱩᱲᱤ, ᱱᱟᱥᱮ ᱱᱟᱥᱮ ᱢᱟ ᱨᱚᱯᱚᱲ ᱥᱟᱱᱟᱧ ᱟᱢ ᱥᱟᱶ᱾ ᱡᱩᱫᱤᱢ ᱠᱩᱥᱤᱭᱟᱹᱧ ᱠᱷᱟᱱᱮᱢ ᱥᱟᱺᱜᱤᱧ ᱯᱮᱲᱟ ᱨᱮ, ᱩᱠᱩ ᱪᱩᱠᱩ ᱫᱩᱞᱟᱹᱲᱟᱢᱟᱹᱧ ᱱᱚᱣᱟ ᱱᱤᱪᱚᱞ ᱵᱟᱦᱟ ᱵᱟᱜᱟᱱ ᱨᱮ᱾ ᱩᱠᱩ ᱪᱩᱠᱩ ᱫᱩᱞᱟᱹᱲᱟᱢᱟᱹᱧ ᱱᱚᱣᱟ ᱱᱤᱪᱚᱞ ᱵᱟᱦᱟ ᱵᱟᱜᱟᱱ ᱨᱮ᱾ ᱟᱹᱰᱤ ᱠᱚᱲᱟᱧ ᱥᱮᱨᱮᱧ ᱠᱮᱜᱼᱟ᱾ ᱞᱟᱹᱭ ᱯᱮ, ᱤᱧ ᱢᱟ ᱵᱮᱥ ᱜᱤᱧ ᱥᱮᱨᱮᱧ ᱠᱮᱫ ᱞᱮᱠᱟᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱟᱸᱡᱚᱢ ᱠᱮᱜᱼᱟ, ᱚᱱᱟ ᱞᱟᱹᱭ ᱯᱮ ᱱᱟᱦᱟᱜ, ᱦᱳᱭ᱾ ᱵᱟᱠᱷᱟᱱᱤᱧ ᱨᱟᱜᱟ ᱱᱟᱦᱟᱜ, ᱵᱟᱯᱮ ᱞᱟᱹᱭ ᱠᱟᱜ ᱤᱧ ᱨᱟᱜᱟ᱾ ᱟᱨ ᱢᱤᱫ ᱫᱤᱱ ᱫᱚ ᱱᱟᱦᱟᱜ ᱨᱟᱜ ᱵᱷᱤᱰᱤᱭᱳᱧ ᱟᱹᱜᱩ ᱟᱯᱮᱭᱟ᱾ ᱤᱧᱟᱹᱜ ᱨᱟᱜ ᱧᱮᱞᱛᱮ ᱟᱯᱮ ᱦᱚᱸ ᱱᱟᱦᱟᱜ ᱯᱮ ᱨᱟᱜᱟ ᱱᱟᱦᱟᱜ᱾ ᱢᱮᱫ ᱫᱟᱜ ᱛᱟᱯᱮ ᱡᱚᱨᱚᱜᱼᱟ᱾ ᱪᱮᱫ ᱞᱮᱠᱟ? ᱟᱨᱮ, ᱱᱚᱰᱮ ᱚᱠᱟᱨᱤᱧ ᱚᱞ ᱞᱟᱜ ᱛᱟᱦᱮᱸᱫ ᱦᱚᱞᱟ? ᱵᱷᱤᱰᱤᱭᱳ ᱧᱮᱞ ᱢᱩᱪᱟᱹᱫ ᱨᱮ ᱵᱟᱯᱮ ᱠᱞᱤᱠ ᱠᱮᱫᱟ ᱞᱟᱭᱤᱠ ᱨᱮ, ᱟᱯᱮ ᱱᱟᱦᱟᱜ ᱠᱚᱲᱟ ᱠᱚ, ᱟᱯᱮ ᱨᱮᱱ ᱜᱟᱨᱞᱯᱷᱨᱮᱱᱰ ᱵᱟᱠᱚ ᱫᱩᱲᱩᱵᱼᱟ ᱟᱯᱮᱭᱟᱜ ᱵᱟᱭᱤᱠ ᱨᱮ᱾ ᱟᱨ ᱟᱞᱚᱯᱮ ᱵᱷᱟᱹᱵᱤᱭᱟ ᱟᱵᱚ ᱠᱩᱲᱤ ᱵᱚᱭᱦᱟ ᱠᱚ ᱞᱟᱹᱜᱤᱫ ᱫᱚ ᱪᱮᱫ ᱦᱚᱸ ᱵᱟᱹᱧ ᱟᱹᱜᱩ ᱠᱟᱜᱼᱟ ᱢᱮᱱᱛᱮ, ᱡᱮ ᱟᱵᱚ ᱫᱚᱵᱚᱱ ᱵᱟᱧᱪᱟᱣᱮᱱᱟ᱾ ᱦᱚᱸ, ᱞᱩᱠᱷᱤ ᱥᱟᱱᱛᱟᱲᱤ ᱚᱯᱷᱤᱥᱤᱭᱟᱞ ᱠᱚᱲᱟ ᱠᱚᱜᱮ ᱠᱷᱟᱹᱞᱤ ᱥᱟᱹᱨᱤᱭᱟᱠᱚ ᱠᱟᱱᱟᱭ, ᱚᱠᱚᱭ ᱟᱡᱟᱜ ᱵᱷᱤᱰᱤᱭᱳ ᱵᱟᱠᱚ ᱞᱟᱭᱤᱠ ᱠᱮᱫ ᱛᱮ᱾ ᱵᱟᱝ, ᱚᱱᱠᱟ ᱠᱟᱛᱷᱟ ᱵᱟᱝᱟ᱾ ᱟᱵᱚ ᱞᱟᱹᱜᱤᱫ ᱦᱚᱸᱧ ᱟᱹᱜᱩ ᱠᱟᱜᱼᱟ, ᱠᱩᱲᱤ ᱦᱚᱯᱚᱱ ᱞᱟᱹᱜᱤᱫ ᱦᱚᱸᱧ ᱟᱹᱜᱩ ᱠᱟᱜ ᱜᱮᱭᱟ᱾ ᱦᱟᱭ ᱜᱟᱛᱮ ᱠᱚ, ᱟᱞᱮ ᱫᱚ ᱟᱹᱰᱤ ᱥᱟᱺᱜᱤᱧ ᱵᱤᱸᱰᱟᱹ ᱛᱚᱞ ᱠᱟᱹᱢᱤ ᱞᱮ ᱥᱮᱱᱚᱜ ᱠᱟᱱᱟ, ᱚᱱᱟ ᱠᱷᱟᱹᱛᱤᱨ ᱱᱚᱜᱼᱚᱭ ᱥᱟᱭᱠᱮᱞ, ᱤᱧᱟᱹᱜ ᱥᱟᱭᱠᱮᱞ ᱫᱚ ᱱᱚᱜᱼᱚᱭ᱾ ᱦᱚᱸ, ᱦᱚᱸ, ᱦᱚᱸ᱾ ᱟᱨ ᱱᱚᱜᱼᱚᱭ ᱦᱟᱯᱮ ᱫᱟᱜ, ᱱᱚᱣᱟ ᱫᱚ ᱤᱧᱟᱹᱜ ᱫᱟᱜ ᱵᱚᱴᱚᱞ ᱠᱟᱱᱟ᱾ ᱢᱟ ᱜᱟᱛᱮ ᱠᱚ, ᱠᱟᱹᱢᱤ ᱞᱮ ᱪᱟᱞᱟᱜ ᱠᱟᱱᱟ᱾ ᱱᱤᱛᱚᱜ ᱫᱚ ᱱᱟᱦᱟᱜ ᱵᱤᱸᱰᱟᱹ ᱛᱚᱞ ᱠᱟᱹᱢᱤ ᱞᱮ ᱪᱟᱞᱟᱜ ᱠᱟᱱᱟ᱾ ᱱᱚᱣᱟ ᱫᱚ ᱱᱟᱦᱟᱜ ᱤᱧᱟᱹᱜ ᱤᱭᱩᱱᱤᱯᱷᱚᱨᱢ ᱠᱟᱱᱟ, ᱵᱤᱸᱰᱟᱹᱧ ᱛᱚᱞ ᱡᱚᱠᱷᱟᱜ ᱱᱟᱦᱟᱜ ᱱᱚᱣᱟ ᱫᱚᱛᱚ ᱦᱚᱨᱚᱜ ᱠᱟᱛᱮᱧ ᱛᱚᱞᱟ ᱱᱟᱦᱟᱜ᱾ ᱟᱨ ᱱᱚᱜᱼᱚ ᱱᱚᱣᱟ ᱛᱮᱫᱚ ᱱᱟᱦᱟᱜ ᱤᱧ ᱫᱟᱹᱲᱦᱤᱜᱼᱟ ᱱᱟᱦᱟᱜ ᱵᱚᱦᱚᱜ ᱨᱮ᱾ ᱟᱞᱮ ᱫᱚ ᱱᱚᱝᱠᱟ ᱜᱮ ᱵᱤᱸᱰᱟᱹ ᱛᱚᱞ ᱡᱚᱠᱷᱟᱜ ᱫᱚ ᱠᱚᱲᱟ ᱥᱟᱴ ᱠᱚᱞᱮ ᱦᱚᱨᱚᱜᱟ ᱟᱨ ᱞᱮ ᱛᱚᱞᱟ ᱵᱤᱸᱰᱟᱹ, ᱥᱮᱬᱟ ᱵᱤᱸᱰᱟᱹ ᱞᱮ ᱛᱚᱞᱟ ᱱᱟᱦᱟᱜ ᱤᱧ ᱯᱟᱴᱷᱮ ᱠᱚᱜᱼᱟ᱾ ᱟᱨ ᱢᱩᱞᱤᱭᱟᱹ ᱠᱚᱫᱚ ᱩᱠᱩᱨᱤᱡ ᱛᱟᱯᱮ? ᱦᱮᱸ? ᱦᱤᱡᱩᱜ ᱠᱟᱱ ᱛᱟᱞᱮ ᱠᱚ, ᱟᱫᱷᱮᱱ ᱠᱚ ᱠᱤᱥᱟᱹᱬ ᱫᱚᱠᱤᱱ ᱪᱟᱞᱟᱣ ᱟᱠᱟᱱ ᱛᱟᱞᱮᱭᱟ, ᱛᱟᱯᱚᱨᱮ ᱢᱩᱞᱤᱭᱟᱹ ᱞᱮ ᱪᱟᱞᱟᱜ ᱠᱟᱱᱟ᱾ ᱠᱤᱥᱟᱹᱬ ᱫᱚ ᱯᱩᱨᱟᱹ ᱠᱤᱱ ᱢᱟᱲᱟᱝ ᱠᱟᱱᱟ, ᱜᱷᱟᱜᱽᱨᱟ ᱫᱟᱜ ᱫᱤᱯᱤᱞ ᱠᱟᱛᱮ, ᱛᱟᱯᱚᱨᱮ ᱠᱚᱲᱟ ᱫᱚ ᱰᱩᱞᱤ ᱵᱩᱨᱟᱹ ᱠᱚ ᱟᱨ ᱢᱮᱨᱟᱲ ᱠᱚ ᱡᱷᱚᱛᱚ ᱤᱫᱤ ᱠᱟᱛᱮ ᱚᱸᱰᱮ ᱞᱮ ᱯᱟᱲᱚᱭᱟ, ᱯᱩᱸᱡᱤᱭᱟᱞᱮ, ᱢᱟᱱᱮ ᱜᱟᱫᱟᱭᱟᱞᱮ᱾ ᱦᱳᱭ, ᱟᱨ ᱪᱮᱫ? ᱟᱨ ᱪᱮᱫ? ᱤᱱᱟᱹᱜᱮ ᱛᱟᱵᱚᱱ᱾ ᱤᱱᱟᱹᱜᱮ᱾ ᱟᱫᱚ ᱱᱤᱛᱚᱜ ᱫᱚ ᱱᱟᱦᱟᱜ ᱥᱟᱭᱠᱮᱞ ᱛᱮᱞᱮ ᱪᱟᱞᱟᱜ ᱠᱟᱱᱟ, ᱟᱨ ᱢᱤᱫᱴᱮᱱ ᱴᱚᱞᱟ ᱫᱷᱟᱨᱮ ᱞᱮ ᱪᱟᱞᱟᱜ ᱠᱟᱱᱟ ᱥᱮ, ᱚᱱᱟ ᱠᱷᱟᱹᱛᱤᱨ᱾ ᱪᱚᱞᱚ, ᱤᱱᱟᱹᱧ ᱨᱟᱞᱟᱭᱮᱱ ᱛᱟᱵᱚᱱᱟ, ᱦᱳᱭ᱾ ᱚᱸᱰᱮ ᱢᱟᱨᱟᱝ ᱟᱭᱳᱭ ᱪᱷᱩᱴᱟᱹᱣ ᱟᱠᱟᱱᱟ ᱵᱤᱸᱰᱟᱹ ᱛᱚᱞ᱾ ᱚ, ᱠᱚᱰᱟ ᱯᱮᱴᱮᱨ ᱢᱟᱱᱮ ᱯᱮᱴᱮᱨ ᱛᱚᱯᱟᱜ᱾ ᱟᱨ ᱚᱱᱠᱟ ᱤᱥᱤᱱ᱾ ᱦᱚᱲ ᱫᱚᱧ ᱜᱚᱦᱚᱲ ᱥᱩᱨ ᱟᱠᱟᱫ ᱢᱮᱭᱟ, ᱟᱣᱟᱡᱽ ᱛᱟᱢ ᱵᱟᱭ ᱟᱸᱡᱚᱢᱚᱜ ᱠᱟᱱᱟ᱾ ᱟᱢ ᱫᱚ ᱠᱟᱹᱢᱤ ᱦᱩᱭ ᱠᱟᱛᱮ ᱵᱷᱟᱥᱚᱱ ᱡᱚᱝ ᱢᱮ ᱱᱟᱦᱟᱜ᱾ ᱱᱚᱰᱮ ᱠᱟᱹᱴᱤᱡ ᱦᱟᱛᱚᱢ ᱛᱤᱠᱤᱱ ᱵᱚᱱ ᱧᱮᱞ ᱧᱚᱜ ᱠᱤᱱᱟ, ᱪᱮᱫ ᱞᱮᱠᱟ ᱪᱷᱚᱸᱰ ᱠᱤᱱ ᱵᱮᱱᱟᱣᱮᱫᱼᱟ᱾ ᱦᱳᱭ ᱪᱮ? ᱦᱮᱸ, ᱚᱠᱚᱭ ᱵᱚᱭᱦᱟ ᱠᱚ ᱵᱟᱯᱮ ᱵᱟᱲᱟᱭᱟ ᱱᱟᱦᱟᱜ, ᱪᱮᱫᱚᱜ ᱯᱮ᱾ ᱦᱳᱭ, ᱪᱮᱫ ᱟᱠᱟᱫ ᱥᱮ ᱯᱮ ᱵᱟᱯᱮ ᱪᱮᱫ ᱟᱠᱟᱫ, ᱤᱧ ᱦᱟᱛᱚᱢ ᱴᱷᱮᱱ ᱱᱟᱦᱟᱜ ᱴᱨᱮᱱᱤᱝ ᱤᱫᱤ ᱯᱮ᱾ ᱦᱳᱭ, ᱱᱚᱜᱼᱚᱭ ᱚᱱᱟ ᱠᱤᱱ ᱯᱮᱴᱮᱨ ᱠᱮᱜᱼᱟ ᱠᱤᱱ ᱚᱱᱮ, ᱟᱫᱚ ᱚᱱᱠᱟ ᱠᱤᱱ ᱞᱟᱹᱴᱩᱢ ᱠᱮᱜᱼᱟ, ᱚᱱᱮ ᱯᱷᱳᱞᱰᱤᱝ ᱠᱮᱜᱼᱟ ᱠᱤᱱ, ᱫᱚᱦᱚ ᱠᱮᱜᱼᱟ ᱠᱤᱱ, ᱵᱟᱥ ᱦᱩᱭᱮᱱᱟ᱾ ᱚᱱᱮ ᱵᱤᱸᱰᱟᱹ ᱯᱮ ᱧᱮᱞ ᱧᱟᱢ ᱫᱟᱲᱮᱭᱟᱜ ᱠᱟᱱ ᱜᱮᱭᱟ, ᱵᱤᱸᱰᱟᱹ ᱞᱮ ᱛᱚᱞ ᱦᱩᱭ ᱠᱮᱜᱼᱟ ᱞᱮ᱾ ᱱᱟᱛᱮ ᱦᱚᱸ ᱪᱷᱩᱴᱟᱹᱣ ᱠᱟᱱᱟ ᱠᱤᱱ ᱜᱚᱲᱚᱢ ᱦᱟᱲᱟᱢ ᱟᱨ ᱦᱟᱹᱱᱤ ᱦᱟᱱᱛᱮ ᱩᱱᱟᱹᱜ ᱧᱟᱞᱟᱜ ᱨᱮ ᱩᱱᱤ ᱡᱚ ᱢᱤᱫ ᱫᱤᱱ ᱵᱟᱹᱠᱤᱱ ᱵᱷᱟᱥᱚᱱ ᱠᱮᱜᱼᱟ ᱢᱮᱰᱤᱥᱤᱱ ᱟᱹᱜᱩ ᱠᱚᱨᱮᱱᱟᱜ, ᱩᱱᱠᱤᱱ ᱫᱚ ᱩᱱᱠᱤᱱ ᱠᱤᱱ ᱪᱷᱩᱴᱟᱹᱣ ᱠᱟᱱᱟ ᱠᱤᱱ ᱜᱚᱜ ᱟᱹᱜᱩᱭᱟ᱾ ᱟᱫᱚ ᱱᱤᱛᱚᱜ ᱫᱚ ᱱᱟᱦᱟᱜ ᱱᱚᱜᱼᱚ ᱱᱟ ᱯᱟᱥᱴᱟ ᱞᱮ ᱯᱟᱨᱚᱢ ᱪᱟᱞᱟᱜ ᱟᱞᱮ, ᱚᱱᱛᱮ ᱞᱮ ᱛᱚᱞᱟ᱾ ᱟᱴᱮᱫ ᱠᱮᱜᱼᱟ ᱞᱮ ᱪᱷᱚᱸᱰ, ᱚᱱᱮ ᱦᱚᱸ ᱱᱤᱛᱚᱜ ᱱᱚᱝᱠᱟ ᱞᱮ ᱫᱚᱦᱚ ᱠᱮᱜᱼᱟ᱾ ᱵᱟᱝᱟ, ᱟᱯᱮ ᱫᱚ ᱵᱟᱹᱧ ᱨᱟᱠᱟᱵᱮᱫ ᱯᱮᱭᱟ, ᱟᱞᱮ ᱫᱚᱞᱮ ᱧᱮᱞ ᱦᱚᱪᱚᱣᱟᱱ᱾ ᱟᱫᱚ ᱟᱞᱮ ᱫᱚᱞᱮ ᱧᱮᱞ ᱦᱚᱪᱚᱣᱟᱱ, ᱤᱱᱟᱹ ᱫᱚᱠᱚ ᱧᱮᱞ ᱞᱮᱭᱟ ᱥᱚᱢᱟᱡᱽ ᱨᱮ ᱪᱮᱫ ᱞᱮᱠᱟ ᱠᱚ ᱠᱟᱹᱢᱤ ᱠᱟᱱᱟ᱾ ᱟᱫᱚ ᱠᱟᱱᱟ ᱟᱫᱚ᱾ ᱦᱳᱭ, ᱱᱚᱣᱟ ᱫᱚ ᱞᱟᱥᱴ ᱠᱟᱱᱟ ᱥᱮ, ᱞᱟᱥᱴ ᱨᱮᱫᱚ ᱚᱱᱠᱟ ᱜᱮ ᱦᱩᱭᱩᱜᱼᱟ, ᱦᱩᱰᱤᱧᱚᱜᱼᱟ ᱵᱟᱠᱷᱟᱱ ᱢᱟᱨᱟᱝ ᱩᱛᱟᱹᱨᱚᱜᱼᱟ᱾ ᱥᱩᱨ ᱟᱹᱜᱩᱭ ᱛᱟᱞᱟᱝ ᱢᱮ ᱱᱚᱰᱮ᱾ ᱧᱮᱞᱚᱜ ᱠᱟᱱ ᱜᱮ ᱫᱚ᱾ ᱚᱱᱟ ᱛᱚᱞ ᱞᱟᱝ ᱫᱮᱠᱷᱟᱣᱟᱜ ᱞᱟᱝ ᱫᱚ᱾ ᱦᱮᱸ᱾ ᱦᱩᱰᱤᱧ ᱦᱩᱰᱤᱧ ᱵᱤᱸᱰᱟᱹ ᱱᱚᱣᱟ ᱫᱚ᱾ ᱤᱧ ᱫᱚ ᱚᱸᱰᱮ ᱜᱮ ᱵᱟᱹᱧ ᱜᱟᱱᱮᱜᱼᱟ, ᱱᱚᱝᱠᱟ ᱠᱟᱛᱮ ᱠᱚ ᱱᱚᱝᱠᱟᱭᱮᱫ ᱫᱚ᱾